ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱟᱹᱰᱤ ᱡᱚᱨᱩᱨᱤ ᱢᱤᱫᱴᱟᱝ ᱵᱷᱤᱰᱤᱭᱳᱧ ᱵᱮᱱᱟᱣᱮᱫ ᱛᱟᱵᱚᱱᱟ᱾ ᱛᱚ ᱱᱚᱣᱟ ᱠᱷᱟᱹᱛᱤᱨ ᱥᱟᱱᱟᱢ ᱠᱚᱵᱚᱱ ᱪᱮᱸᱜᱷᱟᱜ ᱢᱟ, ᱪᱤᱨᱜᱟᱹᱞᱚᱜ ᱢᱟᱵᱚᱱ᱾ ᱟᱨ ᱪᱤᱨᱜᱟᱹᱞ ᱥᱩᱢᱩᱝ ᱫᱚ ᱵᱟᱝᱟ, ᱡᱟᱦᱟᱸ ᱛᱤᱱᱟᱹᱜ ᱜᱮ ᱟᱵᱚᱨᱮᱱ ᱡᱚᱴᱟᱣ ᱠᱚ, ᱯᱮᱲᱟ ᱠᱚ, ᱯᱩᱨᱵᱷᱩ ᱠᱚ ᱢᱮᱱᱟᱜ ᱟᱠᱟᱫ ᱠᱚᱣᱟ, ᱥᱟᱱᱟᱢ ᱠᱚᱵᱚᱱ ᱪᱤᱨᱜᱟᱹᱞ ᱠᱚᱢᱟ ᱟᱨ ᱱᱚᱣᱟ ᱠᱟᱛᱷᱟ ᱵᱚᱱ ᱞᱟᱹᱭ ᱟᱠᱚ ᱢᱟ᱾ ᱟᱨ ᱚᱱᱟ ᱞᱮᱠᱟ ᱥᱚᱱᱛᱚᱨᱚᱜ ᱛᱟᱦᱮᱱ ᱫᱚᱨᱠᱟᱨ᱾ ᱟᱨ ᱡᱩᱫᱤ ᱵᱚᱱ ᱫᱟᱲᱮᱭᱟᱜᱼᱟ, ᱮᱱᱠᱷᱟᱱ ᱫᱚ ᱟᱵᱚ ᱦᱩᱞ ᱢᱟᱵᱚᱱ, ᱵᱟᱵᱚ ᱦᱩᱞ ᱫᱟᱲᱮᱭᱟᱜ ᱠᱷᱟᱱ ᱨᱚᱲ ᱢᱟᱵᱚᱱ, ᱵᱟᱵᱚ ᱨᱚᱲ ᱫᱟᱲᱮᱭᱟᱜ ᱠᱷᱟᱱ ᱚᱞ ᱢᱟᱵᱚᱱ, ᱵᱟᱵᱚ ᱚᱞ ᱫᱟᱲᱮᱭᱟᱜ ᱠᱷᱟᱱ ᱱᱚᱣᱟ ᱠᱟᱹᱢᱤ ᱵᱚᱱ ᱥᱟᱯᱳᱨᱴ ᱢᱟ, ᱵᱟᱵᱚ ᱥᱟᱯᱳᱨᱴ ᱫᱟᱲᱮᱭᱟᱜ ᱠᱷᱟᱱ ᱟᱞᱚᱵᱚᱱ ᱵᱤᱨᱳᱫᱷ ᱢᱟ, ᱟᱞᱚᱵᱚᱱ ᱵᱤᱨᱳᱫᱷ ᱢᱟ᱾ ᱟᱨ ᱡᱟᱦᱟᱸ ᱛᱤᱱᱟᱹᱜ ᱜᱮᱠᱚ ᱪᱷᱩᱴᱟᱹᱣ ᱠᱚᱜᱼᱟ, ᱩᱱᱠᱩ ᱵᱚᱱ ᱩᱥᱠᱟᱹᱣ ᱠᱚᱢᱟ, ᱩᱫᱽᱜᱟᱹᱣ ᱠᱚᱢᱟ ᱵᱚᱱ, ᱥᱟᱨᱦᱟᱣ ᱠᱚᱢᱟ ᱵᱚᱱ᱾ ᱵᱟᱵᱚ ᱥᱟᱨᱦᱟᱣ ᱫᱟᱲᱮᱭᱟᱜ ᱠᱚ ᱠᱷᱟᱱ, ᱩᱱᱠᱩ ᱡᱟᱦᱟᱸ ᱠᱚ ᱪᱷᱩᱴᱟᱹᱣᱟ, ᱩᱱᱠᱩᱣᱟᱜ ᱢᱚᱱᱮ ᱟᱞᱚ ᱯᱮ ᱨᱟᱹᱯᱩᱫ ᱛᱟᱵᱚᱱᱟ᱾ ᱛᱚ ᱛᱮᱦᱮᱧ ᱱᱚᱜᱼᱚᱭ ᱯᱮ ᱵᱟᱲᱟᱭ ᱟᱠᱟᱫ ᱜᱮᱭᱟ ᱡᱚᱛᱚ ᱦᱚᱲ, NRC ᱫᱚ ᱪᱮᱫ ᱠᱟᱱᱟ, CAA ᱫᱚ ᱪᱮᱫ ᱠᱟᱱᱟ᱾ ᱱᱚᱣᱟ ᱞᱮᱠᱟᱱ ᱱᱤᱛᱚᱝ ᱟᱹᱰᱤ ᱢᱟᱨᱟᱝ ᱵᱷᱤᱞᱠᱤ ᱟᱵᱚᱭᱤᱡ ᱢᱳᱫᱤ ᱥᱟᱦᱮᱵᱽ ᱟᱹᱰᱤ ᱢᱟᱨᱟᱝ ᱵᱷᱤᱞᱠᱤ ᱟᱵᱚ ᱴᱷᱮᱱᱮ ᱟᱹᱜᱩ ᱟᱠᱟᱫᱼᱟ᱾ ᱟᱹᱰᱤ ᱢᱟᱨᱟᱝ ᱵᱷᱤᱞᱠᱤ, ᱵᱷᱤᱛᱨᱤ ᱠᱟᱛᱷᱟ ᱢᱮᱱᱟᱜᱼᱟ ᱱᱚᱣᱟ ᱨᱮ᱾ ᱰᱟᱭᱨᱮᱠᱴ ᱢᱚᱱᱩᱥᱢᱨᱩᱛᱤ ᱥᱚᱝᱵᱤᱫᱷᱟᱱ ᱵᱚᱫᱚᱞ ᱛᱮᱢᱟ ᱵᱟᱭ ᱞᱟᱜᱟᱣ ᱫᱟᱲᱮᱭᱟᱜ ᱠᱟᱱᱟ᱾ ᱤᱠᱷᱟᱹᱱ ᱚᱱᱟ ᱥᱚᱝᱵᱤᱫᱷᱟᱱ ᱛᱟᱞᱟ ᱨᱮᱜᱮ ᱢᱚᱱᱩᱥᱢᱨᱩᱛᱤᱭᱟᱜ ᱞᱚᱭ ᱥᱚᱸᱜᱮᱭᱮᱜᱼᱟ᱾ ᱟᱵᱚ ᱫᱚᱭ ᱪᱟᱵᱟ ᱩᱛᱟᱹᱨ ᱵᱚᱱᱟ, ᱟᱵᱚ ᱫᱚᱭ ᱪᱟᱵᱟ ᱩᱛᱟᱹᱨ ᱵᱚᱱᱟ᱾ ᱢᱩᱰᱨᱩᱡ ᱠᱟᱛᱮ ᱫᱚᱦᱚ ᱠᱟᱵᱚᱱᱟᱭ, ᱟᱵᱚ ᱢᱩᱰᱨᱩᱡ ᱠᱟᱛᱮ ᱫᱚᱦᱚ ᱠᱟᱵᱚᱱᱟᱭ᱾ ᱡᱟᱹᱛᱤ, ᱥᱟᱶᱛᱟ, ᱫᱷᱚᱨᱚᱢ ᱟᱨ ᱟᱵᱚᱣᱟᱜ ᱢᱚᱪᱟ ᱪᱮᱛᱟᱱ ᱨᱮ ᱢᱩᱰᱨᱩᱡ ᱠᱟᱛᱮ ᱫᱚᱦᱚ ᱠᱟᱵᱚᱱᱟᱭ᱾ ᱵᱟᱢ ᱨᱚᱲ ᱫᱟᱲᱮᱭᱟᱜᱼᱟ, ᱵᱷᱳᱴ ᱵᱟᱢ ᱮᱢ ᱫᱟᱲᱮᱭᱟᱜᱼᱟ, ᱟᱨ ᱟᱢ ᱵᱟᱢ ᱪᱟᱹᱠᱨᱤ ᱫᱟᱲᱮᱭᱟᱜᱼᱟ᱾ ᱱᱚᱣᱟ ᱫᱚ ᱦᱩᱭ ᱥᱮᱴᱮᱨ ᱪᱟᱵᱟ ᱩᱛᱟᱹᱨ ᱟᱠᱟᱱᱟ᱾ ᱟᱥᱟᱢ ᱨᱮ ᱡᱟᱦᱟᱸ ᱞᱮᱠᱟ ᱟᱵᱚᱨᱮᱱ ᱦᱚᱲ, ᱟᱥᱟᱢ ᱨᱮ ᱟᱵᱚᱨᱮᱱ ᱡᱟᱦᱟᱸ ᱞᱮᱠᱟ ᱦᱚᱲ ᱞᱟᱠᱷᱮ ᱠᱷᱚᱱᱟᱜ ᱵᱤᱥᱛᱤ ᱠᱚ ᱥᱟᱢᱵᱟᱣ ᱠᱮᱫ ᱠᱚᱣᱟ ᱠᱷᱩᱣᱟᱹᱲ ᱨᱮ, ᱰᱤᱴᱮᱱᱥᱚᱱ ᱥᱮᱱᱴᱟᱨ ᱠᱷᱩᱣᱟᱹᱲ ᱨᱮᱠᱚ ᱥᱟᱢᱵᱟᱣ ᱠᱮᱫ ᱠᱚᱣᱟ, ᱨᱚ ᱛᱤᱡᱩ ᱞᱮᱠᱟ ᱠᱚ ᱜᱚᱡ ᱜᱤᱰᱤᱜ ᱠᱟᱱᱟ᱾ 200, 250 ᱦᱚᱲ ᱠᱚ ᱜᱚᱡ ᱮᱱ ᱜᱮᱭᱟ, ᱨᱟᱱ ᱢᱩᱨᱜᱟᱹᱱ ᱦᱚᱸ ᱵᱟᱝᱟ ᱚᱸᱰᱮ᱾ ᱪᱮ ᱡᱟᱦᱟᱸ ᱛᱤᱱᱟᱹᱜ ᱯᱤᱞ ᱟᱠᱟᱱᱟ ᱠᱚ, ᱩᱱᱠᱩ ᱯᱤᱞ ᱠᱚᱠᱚ ᱢᱩᱪᱟᱹᱫ ᱠᱚᱣᱟ, ᱢᱟᱱᱮ ᱜᱤᱫᱽᱨᱟᱹ ᱯᱤᱫᱽᱨᱟᱹ ᱠᱚᱠᱚ ᱢᱩᱪᱟᱹᱫ ᱩᱛᱟᱹᱨᱚᱜᱼᱟ᱾ ᱪᱮᱫ ᱦᱚᱸ ᱵᱟᱢ ᱪᱮᱠᱟ ᱫᱟᱲᱮᱭᱟᱜᱼᱟ, ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱡᱩᱫᱤ ᱱᱤᱛᱚᱜ ᱠᱷᱚᱱᱟᱜ ᱟᱢ ᱱᱤᱛᱚᱜ ᱵᱟᱢ ᱥᱟᱯᱲᱟᱜᱼᱟ, ᱱᱚᱣᱟ ᱟᱭᱤᱱ ᱠᱟᱹᱱᱩᱱ NRC ᱟᱨ ᱵᱟᱝ CAA ᱱᱚᱣᱟᱢ ᱞᱟᱹᱜᱩ ᱦᱚᱪᱚᱭᱟ, ᱞᱟᱜᱟᱣ ᱮᱱᱟ, ᱛᱚᱵᱮ ᱫᱚ ᱠᱷᱮᱨᱣᱟᱲ ᱟᱢ ᱫᱚ ᱟᱹᱰᱤ ᱡᱳᱨ ᱢᱩᱥᱠᱤᱞ ᱨᱮᱢ ᱯᱟᱲᱟᱜᱼᱟ᱾ ᱛᱚ ᱱᱚᱣᱟ ᱠᱚᱵᱚᱱ ᱴᱷᱤᱠᱟᱹᱭ ᱠᱷᱟᱱ ᱦᱩᱞ ᱨᱮ ᱫᱮᱞᱟ ᱵᱚᱱ ᱢᱮᱥᱟᱜ ᱢᱟ, ᱚᱞ ᱠᱟᱛᱮ ᱵᱚᱱ ᱮᱢ ᱢᱟ, ᱟᱹᱛᱩ ᱟᱹᱛᱩ ᱚᱞ ᱠᱟᱛᱮ ᱵᱚᱱ ᱮᱢ ᱢᱟ, ᱢᱟᱹᱡᱷᱤ ᱦᱚᱛᱮᱛᱮ ᱚᱞ ᱠᱟᱛᱮ ᱵᱚᱱ ᱮᱢ ᱢᱟ᱾ ᱡᱚᱛᱚ ᱦᱚᱲ ᱵᱚᱱ ᱪᱷᱩᱴᱟᱹᱜ ᱢᱟ᱾ BDO ᱛᱚᱨᱚᱯ ᱠᱷᱚᱱᱟᱜ ᱯᱚᱧᱪᱟᱭᱮᱛ, BDO, ᱛᱚᱦᱥᱤᱞ, ᱠᱚᱞᱮᱠᱴᱚᱨ, ᱪᱚᱞᱚ ᱚᱞ ᱠᱟᱛᱮ ᱮᱢ ᱢᱟ᱾ ᱯᱟᱪᱷᱮ ᱨᱚᱲ ᱜᱤᱧ ᱨᱚᱲᱮᱫᱼᱟ, ᱟᱞᱮ ᱦᱚᱸᱞᱮ ᱠᱟᱹᱢᱤ ᱠᱟᱱᱟ, ᱚᱱᱟ ᱠᱟᱹᱢᱤ ᱮᱦᱚᱵ ᱩᱛᱟᱹᱨ ᱟᱠᱟᱱᱟ᱾ ᱫᱮᱞᱟ ᱵᱚᱱ ᱠᱟᱛᱷᱟ ᱵᱟᱲᱟᱭ ᱤᱫᱤ ᱢᱟ, ᱪᱮᱫᱚᱜ ᱢᱟ, ᱠᱟᱹᱢᱤ ᱚᱠᱟ ᱞᱮᱠᱟ ᱟᱛᱨᱮ ᱟᱠᱟᱱᱟ᱾ ᱦᱤᱡᱩᱜ ᱠᱟᱱᱟ ᱥᱳᱢᱵᱟᱨ, ᱜᱟᱯᱟ ᱢᱮᱭᱟᱝ ᱡᱟᱦᱟᱸ ᱵᱟᱦᱟ ᱵᱟᱥᱠᱮ ᱥᱳᱢᱵᱟᱨ ᱦᱤᱞᱳᱜ ᱫᱩᱯᱲᱩᱵ ᱫᱚᱦᱚ ᱟᱠᱟᱱᱟ ᱡᱟᱢᱫᱟ ᱨᱮ, ᱵᱨᱟᱧᱪ ᱟᱥᱮᱠᱟ ᱛᱷᱨᱚ ᱛᱮ, ᱯᱨᱮᱥᱤᱰᱮᱱᱴ ᱜᱚᱢᱠᱮ ᱫᱩᱨᱜᱟ ᱯᱨᱚᱥᱟᱫᱽ ᱦᱮᱢᱵᱨᱚᱢ ᱛᱤᱠᱤᱱ ᱛᱷᱨᱚ ᱛᱮ, BO president Jharkhand BO᱾ ᱛᱚ ᱫᱮᱞᱟ ᱦᱤᱡᱩᱜ ᱢᱟ ᱟᱨ ᱚᱸᱰᱮ ᱥᱮᱴᱮᱨᱚᱜ ᱢᱟ᱾ ᱡᱚᱛᱚ ᱦᱚᱲ ᱵᱚᱱ ᱪᱮᱸᱜᱷᱟᱜ ᱢᱟ, ᱟᱵᱚᱨᱮᱱ ᱵᱚᱱ ᱞᱟᱹᱭ ᱟᱠᱚ ᱢᱟ, ᱟᱵᱚᱨᱮᱱ ᱜᱤᱫᱽᱨᱟᱹ ᱯᱤᱫᱽᱨᱟᱹ, ᱚᱲᱟᱜ ᱦᱚᱲ ᱥᱟᱱᱟᱢ ᱵᱚᱱ ᱞᱟᱹᱭ ᱟᱠᱚ ᱢᱟ, ᱟᱹᱛᱩ ᱨᱮᱱ ᱵᱚᱱ ᱞᱟᱹᱭ ᱟᱠᱚ ᱢᱟ᱾ ᱱᱤᱛᱚᱜ ᱚᱱᱠᱟ ᱦᱟᱹᱞᱤ ᱛᱮ ᱤᱧ ᱢᱟ ᱮᱦᱚᱵ ᱨᱮᱜᱤᱧ ᱢᱮᱱ ᱞᱮᱫ ᱛᱟᱦᱮᱸᱫ, ᱡᱟᱦᱟᱸ ᱡᱚᱦᱚᱜ ᱤᱞᱮᱠᱥᱚᱱ ᱪᱟᱹᱞᱩ ᱞᱮᱱᱟ, ᱚᱱᱟ ᱤᱞᱮᱠᱥᱚᱱ ᱦᱩᱭᱱᱟ, ᱚᱱᱟ ᱤᱞᱮᱠᱥᱚᱱ ᱢᱟᱲᱟᱝ ᱨᱮ ᱤᱧ ᱢᱤᱫᱴᱟᱝ ᱵᱷᱤᱰᱤᱭᱳᱧ ᱟᱲᱟᱜ ᱞᱮᱫ ᱛᱟᱦᱮᱸᱫ᱾ ᱩᱱ ᱡᱚᱦᱚᱜ ᱠᱷᱚᱱ ᱢᱮᱱ ᱠᱮᱜᱼᱟ ᱠᱚ, "ᱯᱟᱜᱽᱞᱟ ᱥᱩᱱᱫᱚᱨ ᱪᱮᱫ ᱞᱮᱠᱟᱭ ᱠᱟᱞᱠᱟᱞᱟᱜ ᱠᱟᱱᱟ, ᱪᱮᱫ ᱞᱮᱠᱟᱭ ᱦᱩᱨᱤᱭᱮᱜᱼᱟ, ᱪᱮᱫ ᱞᱮᱠᱟᱭ ᱵᱟᱠᱷᱮᱬ ᱡᱚᱝ ᱠᱟᱱᱟ?" ᱴᱷᱤᱠᱟᱹ ᱠᱮᱜᱼᱟ ᱛᱟᱵᱚ, ᱴᱷᱤᱠᱟᱹ ᱠᱮᱜᱼᱟ ᱛᱟᱵᱚ᱾ ᱛᱤᱱᱟᱹᱜ ᱜᱟᱱ ᱟᱵᱚᱨᱮᱱ ᱵᱷᱟᱹᱲᱩᱣᱟᱹ ᱢᱮᱱᱟᱜ ᱠᱚᱣᱟ, ᱵᱷᱟᱹᱲᱩᱣᱟᱹ᱾ ᱦᱚᱸ, ᱦᱚᱸ, ᱩᱱᱠᱩ ᱵᱷᱟᱹᱲᱩᱣᱟᱹ ᱫᱚ ᱡᱟᱦᱟᱸᱭ ᱩᱱᱠᱩ ᱯᱩᱭᱥᱟᱹ ᱠᱚ ᱥᱟᱵ ᱠᱮᱜᱼᱟ, ᱢᱳᱫᱤ ᱥᱟᱦᱮᱵᱽ ᱡᱤᱛᱠᱟᱹᱨ ᱦᱚᱪᱚ ᱞᱟᱹᱜᱤᱫ ᱯᱩᱭᱥᱟᱹ, ᱚᱠᱚᱭ 10,000, ᱚᱠᱚᱭ 15,000, ᱚᱠᱚᱭ 5,000, ᱚᱱᱠᱟ ᱯᱩᱭᱥᱟᱹ ᱠᱚ ᱥᱟᱵ ᱠᱮᱜᱼᱟ ᱟᱨ ᱦᱚᱲ ᱠᱚ ᱮᱱᱮᱡ ᱠᱮᱫ ᱠᱚᱣᱟ, ᱢᱤᱢᱤᱫᱴᱟᱝ ᱠᱚ ᱦᱟᱹᱴᱤᱧᱟᱫ ᱠᱚᱣᱟ, ᱵᱟᱥ᱾